ᱜᱟᱯᱟ ᱡᱚᱢ ᱜᱟᱱᱚᱜᱼᱟ ᱥᱮ? ᱚᱱᱟ, ᱦᱮᱸ᱾ ᱟᱨ ᱚᱱᱟ, ᱚᱱᱟ? ᱟᱨ ᱦᱟᱛᱟᱣᱟ? ᱚᱱᱟ ᱵᱟᱭ ᱦᱟᱛᱟᱣᱟ᱾ ᱟᱫᱚ ᱵᱟᱝ, ᱫᱟᱠᱟ ᱵᱚᱱ ᱡᱚᱢᱟ ᱟᱫᱚ᱾ ᱯᱷᱟᱥᱴ ᱴᱟᱭᱤᱢ ᱞᱤᱪᱩ ᱵᱤᱞᱤ ᱡᱚᱢ᱾ ᱤᱧᱟᱹᱜ ᱦᱚᱸ ᱵᱟᱝ ᱡᱚᱢ ᱵᱟᱲᱟ ᱠᱟᱫᱟ᱾ ᱟᱭᱟᱜ ᱦᱚᱸ ᱯᱷᱟᱥᱴ᱾ ᱟᱢ ᱡᱚᱢ ᱵᱟᱲᱟ ᱟᱠᱟᱫ ᱜᱮᱭᱟ᱾ ᱯᱨᱟᱭ ᱵᱚᱪᱷᱚᱨ ᱞᱮᱠᱟ ᱜᱮᱞᱮ ᱡᱚᱢᱟ᱾ ᱟᱨ ᱥᱩᱸᱰᱤ ᱵᱩᱲᱦᱤᱭᱟᱜ ᱦᱩᱭ ᱞᱮᱱᱠᱷᱟᱱ ᱛᱚ ᱞᱟᱹᱭ ᱵᱟᱝ ᱦᱩᱭᱩᱜᱼᱟ᱾ ᱦᱚᱲ ᱠᱚ ᱠᱩᱢᱵᱽᱲᱩ ᱠᱚ ᱦᱤᱡᱩᱜᱼᱟ ᱚᱱᱟ ᱫᱚ᱾ ᱦᱚᱲ ᱠᱚ ᱠᱩᱢᱵᱽᱲᱩ ᱠᱚ ᱦᱤᱡᱩᱜᱼᱟ ᱩᱱᱤᱭᱟᱜ ᱫᱚ᱾ ᱦᱤᱡᱩᱜ ᱢᱮ, ᱞᱤᱪᱩ ᱵᱤᱞᱤ᱾ ᱟᱹᱰᱤ ᱠᱚ ᱡᱟᱭᱜᱟ ᱨᱮᱜᱮ ᱫᱟᱨᱮ ᱢᱮᱱᱟᱜᱼᱟ ᱞᱤᱪᱩ ᱫᱟᱨᱮ᱾ ᱱᱚᱣᱟ ᱫᱚ ᱰᱷᱟᱹᱝᱜᱤ ᱫᱟᱨᱮ ᱠᱟᱜᱼᱟ᱾ ᱱᱮ᱾ ᱟᱵᱚ ᱵᱚᱱ ᱫᱟᱨᱮᱭᱟ᱾ ᱚᱱᱟ ᱫᱚ ᱡᱚᱛᱚ ᱛᱤᱱᱟᱹᱜ ᱡᱟᱝ ᱦᱩᱭᱩᱜ ᱠᱟᱱᱟ, ᱱᱮ, ᱡᱚᱛᱚ ᱪᱚᱠᱟᱜ ᱪᱷᱟᱲᱟᱣ ᱢᱮ ᱟᱨ ᱡᱚᱢ ᱢᱮ᱾ ᱚ, ᱠᱚᱠᱚᱧ ᱮᱢᱟᱭ ᱠᱟᱱᱟ ᱱᱚᱣᱟ ᱫᱚ᱾ ᱚᱱᱟ ᱢᱤᱫᱴᱟᱝ ᱫᱚ ᱠᱟᱹᱴᱤᱡ ᱦᱮᱸᱫᱮ ᱧᱚᱜ ᱫᱟᱜᱤ ᱠᱟᱱᱟ, ᱧᱮᱞ ᱢᱮ, ᱚᱱᱟ ᱡᱩᱫᱤ ᱵᱟᱝ ᱵᱷᱟᱜᱮ ᱠᱷᱟᱱ ᱮᱴᱟᱜ ᱡᱚᱢ ᱢᱮ᱾ ᱮ, ᱦᱟᱸᱰᱮ ᱞᱟᱭᱤᱴ ᱛᱟᱵᱚᱱ᱾ ᱟᱫᱚ ᱵᱚᱱ ᱫᱚᱦᱚ ᱠᱟᱜᱼᱟ, ᱜᱟᱯᱟ ᱵᱚᱱ ᱡᱚᱢᱟ᱾ ᱠᱟᱴᱠᱚᱢ ᱵᱚᱱ ᱧᱟᱢ ᱠᱮᱫᱮᱭᱟ᱾ ᱟᱫᱚ ᱚᱱᱟ ᱫᱚ ᱟᱫᱚ ᱵᱚᱱ ᱦᱤᱲᱤᱧ ᱠᱮᱫᱟ᱾ ᱱᱚᱣᱟ ᱠᱚᱫᱚ ᱜᱟᱯᱟ ᱵᱚᱱ ᱡᱚᱢᱟ ᱢᱤᱫ ᱫᱤᱱ᱾